ᱪᱮᱫ ᱞᱮᱠᱟ ᱵᱚᱦᱚᱜ ᱧᱮᱞᱚᱜ ᱠᱟᱱ ᱛᱤᱧᱟ? ᱥᱳ ᱦᱟᱭ ᱜᱟᱛᱮ ᱠᱚ, ᱡᱚᱦᱟᱨ ᱜᱮ, ᱥᱮᱛᱟᱜ ᱡᱚᱦᱟᱨ, ᱜᱩᱰ ᱢᱚᱨᱱᱤᱝ᱾ ᱟᱨ ᱪᱮᱫ ᱞᱮᱠᱟ ᱢᱮᱱᱟᱜ ᱯᱮᱭᱟ? ᱟᱞᱮ ᱫᱚ ᱱᱚᱰᱮ ᱢᱚᱡᱽ ᱜᱮ ᱢᱮᱱᱟᱜ ᱞᱮᱭᱟ᱾ ᱟᱫᱚ ᱱᱤᱛᱚᱜ ᱛᱤᱠᱤᱱ ᱱᱟ, 12 ᱵᱟᱡᱮ ᱫᱚ ᱟᱹᱣᱨᱤ ᱵᱟᱡᱟᱜᱼᱟ, ᱟᱫᱚ ᱮᱱᱦᱚᱸ ᱜᱩᱰ ᱢᱚᱨᱱᱤᱝ ᱜᱮ ᱦᱩᱭᱩᱜ ᱠᱟᱱᱟ᱾ 12 ᱵᱟᱡᱮ ᱠᱮ ᱵᱟᱫ ᱠᱤ ᱜᱩᱰ ᱟᱯᱷᱴᱟᱨᱱᱩᱱ ᱦᱩᱭᱩᱜᱼᱟ᱾ ᱟᱨ ᱛᱚ ᱱᱤᱛᱚᱜ ᱟᱞᱮ ᱪᱟᱞᱟᱜ ᱠᱟᱱᱟ ᱫᱩᱢᱠᱟ ᱦᱚᱞ ᱪᱟᱞᱟᱜ ᱠᱟᱱᱟ ᱱᱤᱛᱚᱜ ᱜᱚᱰᱰᱟ ᱛᱮ᱾ ᱟᱨ ᱧᱤᱫᱟᱹᱭᱮᱱᱟ, ᱟᱨ ᱱᱤᱛᱚᱜ ᱥᱟᱢᱟᱱ ᱠᱚ ᱨᱮᱰᱤ ᱠᱮᱫ ᱛᱟᱞᱮᱭᱟᱞᱮ᱾ ᱟᱨ ᱴᱷᱟᱢᱟᱭ ᱴᱷᱤᱠ ᱠᱟᱫᱟ ᱠᱚᱝᱠᱟ ᱢᱚᱴᱨᱟ, ᱠᱚᱝᱠᱟ ᱢᱚᱴᱨᱟ, ᱠᱚᱝᱠᱟ ᱢᱚᱴᱨᱟ᱾ ᱵᱟᱹᱵᱩ ᱟᱨ ᱵᱤᱴᱤ ᱫᱚ ᱟᱭᱳ ᱵᱟᱵᱟ ᱴᱷᱮᱱ ᱢᱮᱱᱟᱜ ᱛᱟᱞᱮᱭᱟ᱾ ᱛᱚ ᱥᱟᱹᱛ ᱮᱱᱟᱞᱮ, ᱪᱚᱞᱚ ᱵᱚᱱ, ᱪᱚᱞᱚ ᱨᱮᱰᱤ, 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 ᱪᱚᱞᱚ᱾ ᱡᱟᱦᱟᱸ ᱞᱮᱠᱟᱱᱟᱜ ᱜᱮ ᱜᱚᱜ ᱢᱮ, ᱪᱮᱫ ᱟᱫᱚ ᱜᱤᱫᱽᱨᱟᱹ ᱮᱸᱜᱟᱛ ᱜᱚᱜᱚ ᱦᱚᱲ ᱫᱚ ᱪᱮᱞᱮᱜᱟ᱾ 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 बढ़िया से भुरा केदा, बढ़िया से? बढ़िया से, बढ़िया से। बढ़िया से वाला भी है, बढ़िया से। ᱱᱚᱣᱟ ᱦᱟᱸᱜ ᱛᱟᱞᱟᱨᱮ ᱫᱚᱦᱚᱭ ᱛᱟᱵᱚᱱᱟ ᱦᱟᱸᱜ ᱢᱟᱢᱩ᱾ ᱱᱚᱣᱟ ᱫᱚ ᱨᱟᱣᱟᱞ, ᱤᱧ ᱦᱟᱸᱜ ᱵᱤᱴᱤᱧ ᱦᱮᱣᱮᱭᱟ ᱟᱨᱦᱚᱸ᱾ और हम दीदी पास जाएंगे, हाँ? तुम आगे में। ᱫᱮᱞᱟ, ᱩᱰᱩᱠ ᱢᱮ᱾ ᱟᱨ ᱠᱷᱤᱲᱠᱤ ᱠᱚᱧ ᱥᱤᱧ ᱦᱚᱴᱚ ᱠᱟᱜᱼᱟ᱾ हाँ? हम लोग तो गाड़ी से जाएंगे ना। हाँ, चलो, चलो, चलो। चलो, निकलो, निकलो। 12, ᱚᱱᱟ ᱵᱮᱝᱠ ᱠᱷᱩᱞᱟᱹᱣ ᱜᱮᱭᱟ ᱥᱮ ᱵᱟᱝ ᱠᱷᱩᱞᱟᱹᱣᱟ? मैं अभी तो मैं लेता। हाँ, खिड़की बंद करेंगे। ᱪᱚᱞᱚ, ᱚᱲᱟᱜ ᱥᱮ ᱠᱷᱤᱲᱠᱤ ᱠᱚ ᱥᱤᱧ ᱠᱮᱫᱟᱞᱮ, ᱯᱷᱮᱱ ᱠᱚ ᱚᱯᱷ ᱠᱮᱫᱟᱞᱮ᱾ ᱢᱳᱵᱟᱭᱤᱞ ᱫᱚᱢ ᱵᱟᱹᱜᱤ ᱦᱚᱴᱚᱣᱟᱜ ᱥᱮ ᱪᱮᱫ ᱮᱢ ᱪᱟᱨᱡᱽ ᱟᱠᱟᱜᱼᱟ? ᱢᱟᱢᱩ? हाँ बेटा। मोबाइल तो है मेरे पास। चार्ज हो गया। मम्मी, मेरे पास। ᱦᱟᱱᱟ ᱪᱟᱹᱵᱤ ᱠᱚ ᱩᱰᱩᱠ ᱫᱚ ᱵᱟᱞᱮ ᱩᱰᱩᱠ ᱟᱠᱟᱜᱼᱟ᱾ मम्मी, मैंने तो अभी से सब लोग चला जाएंगे, मैंने तो छोड़ते हैं। कोई नहीं जाएगा तुमको छोड़ के। हम लोग बस स्टैंड। ᱦᱮᱸ᱾ ᱡᱚᱛᱚ ᱦᱚᱲ ᱢᱟ ᱵᱟᱵᱚᱱ ᱥᱟᱦᱚᱵ ᱛᱮ᱾ मम्मी, मेरे को ब्रेक कर लो। ᱵᱤᱴᱤ ᱫᱚ ᱛᱤᱦᱤᱧ ᱫᱚ ᱦᱮᱭᱟᱨ ᱵᱮᱞᱴ ᱞᱮ ᱞᱟᱜᱟᱣ ᱠᱟᱫᱮᱭᱟ, ᱛᱟᱯᱞᱟ ᱣᱟᱞᱟ᱾ ᱟᱹᱰᱤ ᱢᱚᱡᱽ ᱠᱚᱞᱚᱜ ᱵᱟᱞᱟᱭᱮᱫ ᱠᱟᱱ ᱛᱟᱞᱮᱭᱟᱭ᱾ ᱤᱥ, ᱜᱩᱝᱜᱩ᱾ ᱜᱩᱝᱜᱩ ᱱᱟ ᱦᱚᱸᱜᱼᱚᱭ ᱛᱟᱞᱮ ᱵᱟᱹᱵᱩ᱾ ᱛᱚ ᱩᱰᱩᱠᱚᱜᱼᱟ ᱞᱮ, ᱟᱹᱰᱤ ᱥᱤᱛᱩᱝ ᱠᱟᱱᱟ, ᱡᱷᱟᱨᱞᱟ ᱡᱷᱟᱨᱞᱤ᱾ ᱢᱮᱱ ᱨᱳᱰ ᱨᱮᱵᱚᱱ ᱪᱟᱞᱟᱜᱼᱟ ᱦᱚᱞᱟ ᱞᱮᱠᱟᱛᱮ, ᱟᱫᱚ ᱚᱱᱠᱟ ᱛᱚ ᱡᱚᱛᱚ ᱦᱚᱲ ᱵᱚᱱ ᱫᱮᱡ ᱪᱟᱞᱟᱜᱼᱟ, ᱱᱚᱝᱠᱟ ᱛᱚ ᱜᱟᱹᱰᱤ ᱵᱟᱝ ᱪᱟᱞᱟᱜ ᱛᱟᱵᱚᱱᱟ᱾ ᱛᱟᱲᱟᱢ ᱫᱚ ᱱᱚᱝᱠᱟ ᱛᱮᱜᱮ ᱥᱚᱡᱷᱮᱭᱟ, ᱚᱠᱟ ᱫᱚ ᱱᱚᱝᱠᱟ ᱱᱚᱝᱠᱟ ᱛᱮ ᱦᱟᱸᱜ ᱱᱚᱰᱮ᱾ चलो, चलो, तुम वहाँ निकलो ना, मेन रोड निकलो, रोड। ᱚᱸᱰᱮ ᱨᱤᱢᱴᱟᱹ ᱠᱮᱫᱟ᱾ ᱚᱠᱟᱴᱟᱜ ᱪᱚ ᱵᱟᱨᱢᱤᱥ ᱵᱷᱤ ᱵᱷᱚᱨᱟᱣ ᱟᱠᱟᱫ ᱛᱟᱞᱮ᱾ ᱩᱰᱩᱠ ᱱᱟᱞᱮ᱾ ᱪᱟᱞᱟᱜ ᱠᱟᱱᱟᱞᱮ ᱱᱤᱛᱚᱜ ᱫᱚ ᱟᱨᱦᱚᱸ᱾ ᱟᱞᱮ ᱫᱚ ᱴᱟᱢᱠᱟ ᱴᱟᱹᱠᱩᱨ ᱠᱷᱟᱹᱞᱤ ᱦᱟᱱᱛᱮ ᱱᱟᱛᱮ ᱞᱮ ᱫᱟᱬᱟ ᱵᱟᱲᱟᱭᱟ᱾ ᱱᱤᱛᱚᱜ ᱞᱮ ᱪᱟᱞᱟᱜ ᱠᱟᱱᱟ ᱟᱨᱦᱚᱸ ᱚᱸᱰᱮ ᱠᱷᱚᱡ ᱟᱨᱦᱚᱸ ᱦᱟᱱᱛᱮ᱾ ᱠᱤᱱ ᱱᱚᱰᱮ ᱠᱤᱱ ᱦᱮᱡ ᱞᱟᱦᱟᱣ ᱠᱟᱱᱟ ᱠᱩᱞᱦᱤ᱾ ᱟᱨ ᱩᱱᱤ ᱦᱮᱡ ᱟᱠᱟᱱ, ᱛᱤᱨᱮ ᱪᱚᱭ ᱦᱮᱡ ᱟᱠᱟᱱ᱾ ᱳᱭ, ᱱᱩᱠᱩ ᱫᱚ ᱯᱷᱳᱨᱥ ᱠᱟᱱᱟ ᱠᱚ, ᱯᱷᱳᱨᱥ᱾ ᱦᱟᱱᱮ ᱠᱚᱴᱟ ᱨᱮ ᱦᱮᱡ ᱟᱠᱟᱱ, ᱛᱤᱨᱮ ᱪᱚ ᱩᱱᱤ ᱡᱷᱤᱡ ᱟᱠᱟᱱ᱾ ᱛᱤᱨᱮ ᱪᱚᱭ ᱦᱮᱡ ᱟᱠᱟᱱ ᱩᱱᱤ ᱜᱚᱰᱟ ᱣᱟᱞᱟ ᱢᱟᱦᱟᱥᱚᱭ᱾ ᱧᱮᱞ ᱴᱷᱤᱠ ᱪᱟᱵᱟ ᱟᱠᱟᱫᱮᱭᱟ᱾ ᱯᱟᱯᱟ ᱛᱟᱹᱠᱤᱱ ᱟᱹᱰᱤ ᱡᱟᱱ ᱯᱟᱦᱪᱟᱱ ᱜᱮᱭᱟ ᱠᱤᱱ᱾ ᱦᱮᱸ ᱛᱚ, ᱢᱟᱢᱩᱭ ᱟᱹᱜᱩᱭᱟ ᱦᱟᱸᱜ ᱜᱟᱹᱰᱤ ᱪᱮᱫ ᱟᱫᱚ᱾ ᱩᱱᱟᱹᱜ ᱞᱟᱹᱴᱩ ᱫᱚᱠᱚ ᱛᱟᱦᱮᱱ ᱠᱟᱱᱟ, ᱦᱚᱸᱜᱼᱚ ᱱᱚᱰᱮ᱾ ᱦᱮᱸ, ᱦᱚᱸᱜᱼᱚ ᱱᱚᱰᱮ ᱠᱚ, ᱦᱚᱸᱜᱼᱚ ᱱᱚᱰᱮ᱾ ᱦᱮᱸ, ᱦᱟᱸᱰᱮ ᱠᱚ, ᱦᱟᱸᱰᱮ ᱢᱮᱱ ᱨᱳᱰ ᱠᱚ, ᱦᱟᱸᱰᱮ ᱠᱚ ᱠᱩᱞᱦᱤ ᱠᱚ ᱩᱰᱩᱠ ᱠᱟᱜᱼᱟ᱾ बाबू। ᱩᱰᱩᱠ ᱠᱟᱱᱟᱞᱮ ᱦᱚᱥᱯᱤᱴᱟᱞ᱾ ᱢᱟᱱᱮ ᱢᱚᱪᱟ ᱨᱮ ᱵᱮᱱᱟᱣ ᱪᱟᱵᱟᱣ ᱟᱠᱟᱱ ᱛᱤᱧᱟᱹ ᱚᱱᱟ ᱨᱚᱲ ᱫᱚ ᱵᱚᱞᱮ᱾ ᱵᱮᱴᱤ ᱡᱚᱴᱮᱫ ᱵᱟᱲᱟᱭᱮᱫᱟ᱾ ᱡᱚᱴᱮᱫ ᱵᱟᱲᱟᱭᱮᱫ ᱠᱟᱱ ᱛᱟᱞᱮᱭᱟ᱾ पेड़ा आधा किलो, ᱟᱹᱰᱤ ᱥᱟᱯᱲᱟᱣ ᱱᱚᱣᱟ ᱥᱤᱴ ᱨᱮ ᱱᱚᱣᱟᱴᱟᱜ, ᱱᱚᱣᱟᱴᱟᱜ ᱫᱚ ᱴᱷᱤᱠ ᱜᱮᱭᱟ᱾ ᱦᱮᱸ, ᱦᱳᱭ᱾ ᱥᱟᱠᱲᱟ ᱜᱮ᱾ ᱴᱨᱮᱱ ᱨᱮᱞᱮ ᱫᱮᱡ ᱮᱱᱟ ᱱᱤᱛᱚᱜ ᱫᱚ᱾ ᱟᱨ ᱛᱤᱭᱟᱹᱜᱟᱞᱮ ᱦᱟᱸᱜ, ᱛᱤᱱ ᱨᱮᱞᱮ ᱛᱤᱭᱟᱹᱜᱟ? 1:20 ᱨᱮ ᱫᱚ ᱛᱤᱭᱟᱹᱜᱟ, 3, 3:30 ᱵᱟᱡᱮ ᱞᱮ ᱛᱤᱭᱟᱹᱜᱟ᱾ ᱟᱨ ᱚᱸᱰᱮ ᱠᱷᱚᱱ ᱴᱳᱴᱳ ᱛᱮᱞᱮ ᱪᱟᱞᱟᱜᱼᱟ᱾ ᱟᱨ ᱚᱲᱟᱜ ᱠᱚ ᱢᱟᱹᱭᱞᱟᱹ ᱪᱟᱵᱟᱣ ᱟᱠᱟᱱ ᱛᱟᱞᱮᱭᱟ᱾ ᱟᱨ ᱛᱤᱦᱤᱧ ᱫᱚᱞᱮ ᱨᱩᱣᱟᱹᱲ ᱠᱟᱱᱟ᱾ ᱪᱮᱫ ᱡᱟᱞ ᱫᱚ, ᱦᱟᱴ ᱜᱟᱱᱫᱤ ᱵᱟᱛ᱾ ᱦᱮᱸ? ᱡᱚᱛᱚ ᱦᱚᱲ ᱪᱟᱞᱟᱜ ᱠᱟᱱᱟ᱾ ᱦᱚᱴᱚᱨ ᱤᱭᱟᱹ, ᱦᱚᱴᱚᱨ ᱯᱮᱱ᱾ ᱯᱷᱮᱱ ᱦᱚᱸ ᱵᱟᱝ ᱪᱟᱞᱟᱜ ᱠᱟᱱᱟ ᱟᱞᱮ ᱴᱷᱮᱱ ᱫᱚ᱾ ᱴᱳᱴᱳ ᱨᱮ ᱫᱮᱡ ᱱᱟᱞᱮ, ᱴᱷᱟᱢᱟᱭ ᱴᱷᱩᱠᱟᱹᱭ ᱞᱮ ᱦᱮᱡ ᱱᱟ᱾ ᱵᱤᱴᱤ ᱵᱚᱦᱚᱜ ᱠᱚ ᱨᱟᱪᱟᱜ ᱩᱵ ᱪᱟᱵᱟ ᱠᱮᱫ ᱛᱤᱧᱟᱭ᱾ ᱟᱨ ᱱᱤᱛᱚᱜ ᱫᱚ ᱚᱴᱳ ᱨᱮᱞᱮ ᱫᱮᱡ ᱮᱱᱟ᱾ बाबू, हम लोग कहाँ चढ़े? अब कहाँ जाएंगे हम लोग? तुम बताओ। रूम जाएंगे। ᱚᱴᱳ ᱨᱮᱞᱮ ᱫᱮᱡ ᱮᱱᱟ, ᱚᱴᱳ ᱨᱮᱞᱮ ᱫᱮᱡ ᱮᱱᱟ ᱟᱨ ᱱᱤᱛᱚᱜ ᱞᱮ ᱪᱟᱞᱟᱜᱼᱟ ᱨᱩᱢ ᱛᱮ᱾ ᱟᱨ ᱯᱩᱨᱟᱹ ᱵᱤᱴᱤ ᱦᱚᱸᱭ ᱜᱟᱛᱮ ᱜᱟᱛᱮ ᱦᱮᱡ ᱮᱱᱟ ᱵᱟᱹᱵᱩ᱾ ᱟᱨ ᱪᱟᱞᱟᱜ ᱟᱞᱮ, ᱤᱧ ᱫᱚ ᱚᱴᱳ ᱛᱮᱞᱮ ᱪᱟᱞᱟᱜ ᱠᱟᱱᱟ᱾ ᱪᱚᱞᱚ ᱛᱚᱵᱮ, ᱴᱷᱤᱠ ᱜᱮᱭᱟ᱾ क्या हुआ? वही वाला नहर पर जाइएगा, सरकंडा वाला नहर पर ना। बस। स्टैंड से आगे ना। हाँ, हाँ, इधर जो है, सब गली से आगे। हाँ, वही। ᱚᱱᱟ ᱨᱮ ᱫᱮᱡ ᱮᱱᱟ᱾ ᱤᱧ ᱦᱚᱸ ᱦᱟᱱᱛᱮᱱᱟᱜ ᱜᱟᱹᱰᱤᱧ ᱧᱟᱢ ᱞᱮᱠᱷᱟᱱ᱾ ᱦᱮᱸ? ᱩᱱᱤ ᱦᱟᱱᱛᱮᱱᱟᱜ ᱜᱟᱹᱰᱤᱧ ᱧᱟᱢ ᱠᱷᱟᱱ ᱪᱟᱞᱟᱣ ᱠᱚᱜ ᱜᱮᱭᱟ ᱛᱤᱧ ᱢᱚᱡᱽ᱾ जाने वाले घाट तक। आइए, कारगिल चौक, कारगिल चौक बस स्टैंड। कारगिल चौक बस स्टैंड, नाहरचौक सरकंडा। आइए, आइए, घर तक जाने वाले। अरे, महेशपुर बसंतरा। घर तक, घर तक एकदम। आइए, बस स्टैंड, कारगिल चौक, नाहरचौक सरकंडा। कारगिल चौक bus stand. Bus stand, bus stand, Kargil चौक। ए, हट, गाड़ी ब्रेक नहीं है। ए, कारगिल चौक बस स्टैंड।